ᱛᱚ ᱥᱮᱛᱟᱜ 6:30 ᱵᱟᱡᱟ ᱞᱮᱠᱟ ᱢᱤᱫ ᱦᱚᱲ ᱱᱚᱣᱟ 2 ᱱᱚᱢᱵᱚᱨ ᱟᱛᱳ ᱨᱮᱱ ᱜᱮ ᱯᱷᱳᱱ ᱛᱮ ᱞᱟᱹᱭ ᱟᱹᱫᱤᱧᱟ, ᱱᱚᱝᱠᱟ ᱚᱱᱠᱟ ᱟᱵᱚ ᱜᱷᱟᱴ ᱨᱮ ᱢᱤᱫᱴᱮᱱ ᱰᱮᱰ ᱵᱚᱰᱤ ᱟᱹᱛᱩ ᱦᱮᱡ ᱟᱠᱟᱱᱟ᱾ ᱟᱨ ᱢᱤᱫᱴᱮᱱ ᱠᱩᱲᱤ ᱦᱚᱲᱟᱜ ᱞᱮᱠᱟ ᱧᱮᱞᱚᱜ ᱠᱟᱱᱟ, ᱜᱚᱜᱚ ᱦᱚᱲ ᱠᱟᱱᱟᱭ᱾ ᱟᱨ ᱛᱟᱵᱮᱨ ᱛᱮ ᱛᱟᱦᱮᱸ ᱠᱟᱱᱛᱮ ᱢᱮᱫᱦᱟ ᱫᱚ ᱵᱟᱝ ᱧᱮᱞ ᱩᱨᱩᱢᱚᱜ ᱠᱟᱱ ᱛᱟᱦᱮᱸ ᱠᱟᱱ ᱛᱟᱭᱟ᱾ ᱟᱫᱚᱧ ᱢᱮᱛᱟ ᱫᱮᱭᱟ ᱡᱮ, "ᱴᱷᱤᱠ ᱜᱮᱭᱟ, ᱟᱪᱪᱷᱟᱧ ᱪᱟᱞᱟᱣ ᱞᱮᱱ ᱜᱤᱧ, ᱧᱮᱞ ᱞᱮᱜᱮ ᱪᱮᱫ ᱞᱮᱠᱟ ᱠᱟᱱᱟ᱾" ᱟᱫᱚ ᱦᱮᱡ ᱠᱟᱛᱮᱧ ᱧᱮᱞ ᱠᱮᱫᱟᱧ, ᱯᱷᱳᱴᱳ ᱵᱟᱲᱟ ᱠᱤᱫᱟᱹᱧ᱾ ᱟᱫᱚ ᱧᱮᱞ ᱮᱱᱟ ᱡᱮ ᱱᱟᱣᱟ ᱜᱮᱭᱟ, ᱰᱮᱰ ᱵᱚᱰᱤ ᱫᱚ ᱵᱟᱝ ᱯᱷᱩᱞᱟᱹᱣ ᱠᱟᱱᱟ᱾ ᱱᱚᱣᱟ ᱫᱚ ᱯᱩᱞᱤᱥ ᱞᱟᱹᱭ ᱠᱚ ᱦᱩᱭᱩᱜᱼᱟ, ᱦᱚᱭᱛᱳ ᱩᱱᱠᱩ ᱴᱷᱮᱡ ᱠᱷᱚᱵᱚᱨ ᱛᱟᱦᱮᱱᱟ ᱡᱮ ᱢᱤᱥᱤᱝ ᱠᱮᱥ ᱠᱚ ᱛᱟᱦᱮᱱᱟ, ᱱᱤᱠᱷᱳᱡᱽ ᱠᱷᱚᱵᱚᱨ ᱠᱚ ᱛᱟᱦᱮᱱᱟ᱾ ᱛᱚ ᱚᱱᱟ ᱞᱮᱠᱟᱛᱮ ᱦᱮᱡ ᱠᱟᱛᱮ ᱧᱮᱞ ᱮᱱᱟ, ᱟᱫᱚ ᱯᱩᱞᱤᱥ ᱯᱷᱳᱱ ᱵᱟᱲᱟ ᱟᱠᱚ ᱠᱟᱱᱟ᱾ ᱟᱫᱚ ᱥᱮᱛᱟᱜ ᱤᱭᱟᱹᱛᱮ ᱩᱱᱠᱩ ᱦᱚᱸ ᱵᱟᱠᱚ ᱩᱴᱷᱟᱹᱣ ᱫᱟᱲᱮᱭᱟᱜ ᱠᱟᱱᱟ ᱯᱷᱳᱱ᱾ ᱛᱚ ᱤᱧ ᱜᱮ ᱪᱟᱞᱟᱣ ᱠᱟᱛᱮ ᱤᱧ ᱞᱟᱹᱭᱟᱫ ᱠᱚᱣᱟ ᱡᱮ ᱱᱚᱝᱠᱟ ᱱᱚᱝᱠᱟ ᱟᱞᱮ ᱜᱷᱟᱴ ᱨᱮ ᱱᱚᱝᱠᱟ ᱢᱤᱫᱴᱮᱱ ᱰᱮᱰ ᱵᱚᱰᱤ ᱦᱮᱡ ᱟᱠᱟᱱᱟ, ᱵᱟᱞᱮ ᱩᱨᱩᱢ ᱫᱟᱲᱮᱭᱟᱜ ᱠᱟᱱᱟ, ᱟᱹᱛᱩ ᱦᱮᱡ ᱟᱠᱟᱱᱟ ᱢᱮᱱᱛᱮ᱾ ᱡᱮᱢᱚᱱ ᱪᱟᱞᱟᱣ ᱠᱟᱛᱮ ᱱᱚᱣᱟ ᱯᱮ ᱧᱮᱞ, ᱛᱚᱫᱚᱱᱛᱚᱭ ᱯᱮ ᱪᱮᱫ ᱞᱮᱠᱟᱱᱟᱜ ᱡᱤᱱᱤᱥ ᱠᱟᱱᱟ᱾ ᱛᱚ ᱱᱩᱠᱩ ᱢᱚᱴᱟᱢᱩᱴᱤ 8 ᱵᱟᱡᱟ ᱞᱮᱠᱟ ᱠᱚ ᱥᱮᱴᱮᱨ ᱮᱱᱟ ᱯᱩᱞᱤᱥ᱾ ᱛᱚ ᱦᱮᱡ ᱠᱟᱛᱮ ᱚᱱᱟ ᱠᱚ ᱩᱴᱷᱟᱹᱣ ᱠᱮᱫᱟ ᱰᱮᱰ ᱵᱚᱰᱤ᱾ ᱛᱚ ᱩᱴᱷᱟᱹᱣ ᱠᱟᱛᱮ ᱡᱚᱛᱚ ᱦᱚᱲ ᱜᱮᱞᱮ ᱧᱮᱞ ᱮᱫᱟ, ᱵᱟᱞᱮ ᱩᱯᱨᱩᱢ ᱫᱟᱲᱮᱭᱟᱜ ᱠᱟᱱᱟ᱾ ᱩᱱᱤ ᱫᱚ ᱢᱤᱫᱴᱮᱱ ᱛᱤᱞᱤ ᱠᱩᱲᱤ ᱜᱤᱫᱽᱨᱟᱹ ᱠᱟᱱᱟᱭ᱾ ᱟᱨ ᱛᱤᱱᱨᱮ ᱱᱚᱣᱟ ᱵᱷᱮᱱ ᱠᱚ ᱟᱹᱜᱩ ᱠᱮᱫᱟ ᱩᱱᱤ ᱰᱮᱰ ᱵᱚᱰᱤ ᱤᱫᱤ ᱞᱟᱹᱜᱤᱫ, ᱟᱫᱚ ᱟᱭᱥᱤ ᱥᱟᱨᱮ ᱢᱮᱱ ᱠᱮᱫᱟ ᱡᱮ ᱡᱟᱦᱟᱸᱭ ᱡᱩᱫᱤ ᱱᱚᱰᱮ ᱯᱮ ᱩᱨᱩᱢ ᱫᱟᱲᱮᱭᱟᱜ ᱠᱟᱱ ᱠᱷᱟᱡ ᱡᱮᱢᱚᱱ ᱯᱮ ᱠᱷᱚᱵᱚᱨ ᱫᱟᱲᱮᱭᱟᱠᱚ ᱜᱟᱨᱡᱮᱱ ᱠᱚ᱾ ᱛᱚ ᱤᱱᱟᱹ ᱞᱮᱠᱟᱛᱮ ᱩᱱᱤ ᱥᱩᱭᱯᱟᱨᱮ ᱦᱮᱡ ᱟᱠᱟᱱ ᱡᱷᱟᱲᱩᱫᱟᱨ, ᱛᱚ ᱩᱱᱤ ᱧᱮᱞ ᱠᱮᱫᱟᱭ ᱩᱢᱩᱠ ᱦᱩᱭ ᱫᱟᱲᱮᱭᱟᱜᱼᱟ ᱱᱚᱣᱟ ᱫᱚ, ᱩᱱᱤ ᱧᱮᱞ ᱧᱮᱞᱤᱧ ᱧᱮᱞᱮ ᱠᱟᱱᱟ᱾ ᱛᱚ ᱰᱟᱣᱩᱴ ᱦᱩᱭᱱᱟ ᱩᱱᱤ ᱞᱮᱠᱟᱜᱮ᱾ ᱟᱫᱚ ᱚᱱᱟ ᱞᱮᱠᱟᱛᱮ ᱥᱤᱨᱟᱢᱯᱩᱨ ᱞᱮ ᱯᱷᱳᱱ ᱠᱮᱫᱟ᱾ ᱯᱷᱳᱱ ᱵᱟᱲᱟ ᱠᱟᱛᱮ ᱞᱮ ᱞᱟᱹᱭᱟᱫ ᱠᱚᱣᱟ ᱡᱮ ᱱᱩᱭ ᱱᱚᱝᱠᱟᱱ ᱱᱚᱝᱠᱟᱱ ᱠᱩᱲᱤ ᱜᱤᱫᱽᱨᱟᱹ ᱞᱮ ᱧᱟᱢ ᱠᱟᱫᱮᱭᱟ, ᱡᱟᱦᱟᱸᱭ ᱩᱱᱠᱩ ᱠᱚ ᱟᱫ ᱠᱟᱱᱟ ᱥᱮ ᱪᱮᱫ᱾ ᱟᱫᱚ ᱩᱱᱠᱩ ᱠᱚ ᱞᱟᱹᱭ ᱠᱮᱫᱟ, ᱦᱮᱸ, ᱟᱫ ᱠᱟᱱᱟ, ᱟᱹᱭᱩᱵ ᱠᱷᱚᱱ ᱵᱟᱹᱱᱩᱭᱟ ᱢᱤᱫᱴᱮᱡ ᱠᱩᱲᱤ ᱜᱤᱫᱽᱨᱟᱹ, ᱱᱚᱝᱠᱟ ᱱᱚᱝᱠᱟ ᱵᱚᱦᱚᱜ ᱵᱟᱹᱲᱤᱡ ᱜᱮᱛᱟᱭᱟ᱾ ᱟᱫᱚ ᱢᱟ ᱠᱷᱚᱵᱚᱨ ᱠᱚᱯᱮ, ᱱᱚᱰᱮ ᱢᱤᱫᱴᱮᱱ ᱱᱚᱝᱠᱟ ᱱᱚᱝᱠᱟ ᱞᱮ ᱧᱟᱢ ᱠᱟᱫᱟ ᱰᱮᱰ ᱵᱚᱰᱤ᱾ ᱟᱫᱚ ᱠᱚ ᱢᱮᱱ ᱠᱮᱫᱟ, ᱦᱳᱣᱟᱴᱥᱮᱯ ᱛᱮ ᱛᱷᱚᱲᱟ ᱯᱷᱳᱴᱳ ᱠᱩᱞ ᱟᱞᱮ ᱯᱮ᱾ ᱟᱫᱚ ᱟᱭᱥᱤ ᱥᱟᱨᱮ ᱢᱮᱱ ᱠᱮᱫᱟ, ᱴᱷᱤᱠ ᱜᱮᱭᱟ, ᱯᱷᱳᱴᱳ ᱠᱚ ᱠᱷᱚᱡᱚᱜ ᱠᱟᱱᱟ, ᱯᱷᱳᱴᱳ ᱵᱚᱱ ᱠᱩᱞ ᱠᱚᱣᱟ᱾ ᱛᱚ ᱚᱱᱠᱟᱛᱮ ᱤᱧ ᱯᱷᱳᱴᱳ ᱠᱮᱫ ᱛᱮ ᱦᱳᱣᱟᱴᱥᱮᱯ ᱨᱤᱧ ᱠᱩᱞᱟᱫ ᱠᱚᱣᱟ᱾ ᱟᱫᱚ ᱠᱚ ᱧᱮᱞ ᱠᱮᱫᱟ, ᱠᱤᱪᱨᱤᱡ ᱠᱚ ᱩᱨᱩᱢ ᱠᱮᱫᱟ ᱟᱠᱚᱨᱮᱱ ᱠᱟᱱ ᱜᱮᱭᱟ ᱠᱚ᱾ ᱛᱚ ᱚᱱᱟᱛᱮ ᱠᱷᱚᱡᱽ ᱠᱮᱫ ᱠᱚᱣᱟ ᱜᱟᱨᱡᱮᱱ ᱠᱚ᱾ ᱟᱫᱚ ᱱᱤᱛᱚᱜ ᱩᱱᱤ ᱜᱟᱨᱡᱮᱱ ᱟᱡ ᱜᱚᱜᱚᱭ ᱦᱮᱡ ᱟᱠᱟᱱᱟ, ᱟᱡ ᱵᱚᱭᱦᱟᱭ ᱦᱮᱡ ᱟᱠᱟᱱᱟ, ᱛᱚ ᱟᱠᱚᱨᱮᱱ ᱠᱟᱱ ᱜᱮᱭᱟᱭ᱾ ᱟᱨ ᱠᱚ ᱞᱟᱹᱭ ᱠᱮᱫᱟ ᱱᱩᱭ ᱜᱤᱫᱽᱨᱟᱹᱣᱟᱜ ᱫᱚ ᱢᱤᱨᱜᱤ ᱵᱤᱢᱟᱨ ᱢᱮᱱᱟᱜ ᱛᱟᱭᱟ, ᱟᱨ ᱡᱟᱜᱮ ᱚᱱᱠᱟ ᱜᱮ ᱫᱟᱬᱟᱱᱟ, ᱜᱟᱰᱟ ᱥᱮᱫ ᱜᱮ ᱦᱤᱡᱩᱜᱼᱟ᱾ ᱟᱨ ᱵᱚᱦᱚᱜ ᱫᱚ ᱟᱹᱰᱤ ᱫᱚ ᱢᱩᱛᱤ ᱜᱩᱛᱤ ᱫᱚ ᱵᱟᱝ ᱴᱷᱤᱠ ᱛᱟᱭᱟ᱾ ᱧᱩᱛᱩᱢ ᱟᱨ ᱡᱟᱭᱜᱟ? ᱟᱨ ᱧᱩᱛᱩᱢ ᱫᱚ ᱠᱟᱱ ᱛᱟᱭᱟ ᱢᱚᱱᱩ ᱠᱩᱢᱟᱨᱤ ᱥᱟ᱾ ᱟᱡ ᱵᱟᱵᱟᱣᱟᱜ ᱧᱩᱛᱩᱢ ᱫᱚ ᱯᱚᱨᱢᱮᱥᱚᱨ ᱥᱟ᱾ ᱟᱨ ᱯᱩᱲᱤ ᱜᱷᱟᱨᱚᱸᱡᱽ ᱨᱮᱱ ᱠᱟᱱᱟ ᱠᱚ, ᱨᱮᱸᱜᱮᱡ ᱜᱮᱭᱟ ᱠᱚ, ᱴᱷᱮᱞᱟᱭ ᱪᱟᱞᱟᱣ ᱵᱟᱲᱟᱭᱟ ᱟᱡ ᱵᱟᱵᱟ ᱫᱚ᱾ ᱟᱨ ᱟᱡ ᱜᱚᱜᱚ ᱫᱚ ᱡᱟᱜᱮ ᱠᱚ ᱵᱮᱵᱽᱥᱟ ᱵᱟᱲᱟᱭᱟ, ᱱᱟᱪᱟᱨ ᱜᱷᱟᱨᱚᱸᱡᱽ ᱨᱮᱱ ᱠᱟᱱᱟ ᱠᱚ᱾ ᱱᱤᱝᱠᱟ ᱜᱮ ᱱᱤᱭᱟᱹ ᱠᱷᱚᱵᱚᱨ ᱫᱚ᱾ ᱟᱫᱚ ᱱᱤᱭᱟᱹ ᱦᱟᱹᱞᱤ ᱯᱨᱚᱥᱟᱥᱚᱱᱟᱜ ᱟᱱᱰᱟᱨ ᱨᱮᱜᱮ ᱰᱮᱰ ᱵᱚᱰᱤ ᱫᱚ ᱢᱮᱱᱟᱜ ᱦᱟᱛᱟᱲᱟ᱾ ᱱᱤᱭᱟᱹ ᱢᱮᱡᱤᱥᱴᱨᱮᱴ ᱮ ᱦᱤᱡᱩᱜ ᱠᱟᱱᱟ ᱠᱚ ᱞᱟᱹᱭ ᱠᱟᱫᱟ᱾ ᱱᱤᱭᱟᱹ᱾